ᱡᱚᱛᱚ ᱠᱚ ᱡᱚᱦᱟᱨ᱾ ᱟᱹᱞᱤᱧ ᱰᱚᱠᱴᱚᱨ ᱵᱟᱥᱚᱱᱛᱤ ᱦᱮᱢᱵᱨᱚᱢ, ᱵᱳᱠᱟᱨᱳ, ᱡᱷᱟᱲᱠᱷᱚᱸᱰ ᱠᱷᱚᱱ᱾ ᱯᱟᱹᱠᱩᱲ ᱡᱤᱞᱟ, ᱢᱚᱦᱮᱥᱯᱩᱨ ᱛᱷᱟᱱᱟ, ᱜᱟᱭᱵᱟᱫᱷᱟᱱ ᱟᱛᱳ ᱨᱮ ᱠᱩᱪ ᱜᱷᱩᱥᱯᱮᱴᱤ 4 ᱵᱤᱜᱷᱟ ᱞᱟᱜᱽᱵᱷᱟᱜᱽ ᱡᱟᱢᱤᱱ ᱠᱚ ᱦᱟᱲᱯᱟᱣᱮᱫ ᱛᱟᱦᱮᱸᱫ᱾ ᱡᱚᱠᱷᱚᱱ ᱚᱸᱰᱮ ᱨᱮᱱ ᱦᱚᱲ ᱵᱤᱨᱳᱫᱷ ᱠᱮᱫᱟ ᱠᱚ, ᱟᱹᱫᱤᱵᱟᱹᱥᱤ ᱥᱚᱢᱩᱫᱟᱭ, ᱩᱱᱠᱩ ᱠᱷᱩᱵ ᱠᱚ ᱫᱟᱞ ᱛᱚᱞ ᱪᱚᱭ ᱞᱮᱱᱟ᱾ ᱟᱨ ᱟᱭᱳ ᱦᱚᱲ ᱥᱟᱞᱟᱜ ᱦᱚᱸ ᱫᱚᱢᱮ ᱵᱟᱹᱲᱤᱡ ᱵᱮᱣᱦᱟᱨ ᱦᱩᱭᱱᱟ᱾ ᱟᱨ ᱚᱱᱟ ᱣᱟᱡᱮ ᱛᱮ ᱩᱱᱠᱩ ᱦᱚᱥᱯᱤᱴᱟᱞ ᱠᱚᱦᱚᱸ ᱪᱟᱞᱟᱜ ᱠᱚ ᱦᱩᱭᱮᱱ ᱛᱟᱠᱚᱣᱟ᱾ ᱟᱨ ᱡᱚᱠᱷᱚᱱ ᱱᱩᱠᱩ ᱢᱚᱦᱮᱥᱯᱩᱨ ᱛᱷᱟᱱᱟ ᱨᱮ FIR ᱞᱟᱹᱜᱤᱫ ᱠᱚ ᱪᱟᱞᱟᱣ ᱞᱮᱱᱟ, ᱚᱸᱰᱮ ᱦᱚᱸ FIR ᱵᱟᱠᱚ ᱦᱟᱛᱟᱣ ᱞᱮᱫ ᱛᱟᱠᱚᱣᱟ᱾ ᱟᱨ ᱱᱚᱣᱟ ᱠᱷᱟᱹᱛᱤᱨ, ᱱᱚᱣᱟ ᱨᱮᱱᱟᱜ ᱵᱤᱨᱳᱫᱷ ᱠᱷᱟᱹᱛᱤᱨ KKM college ᱯᱟᱹᱠᱩᱲ ᱨᱮᱱ ᱟᱹᱫᱤᱵᱟᱹᱥᱤ ᱪᱷᱟᱛᱨᱚ ᱥᱚᱝᱜᱷ ᱛᱤᱦᱤᱧ 27 ᱡᱩᱞᱟᱭ 2024 ᱯᱟᱹᱠᱩᱲ ᱥᱟᱦᱟᱨ ᱨᱮ ᱟᱠᱨᱳᱥ ᱢᱟᱦᱟ ᱨᱮᱞᱤ ᱨᱮᱱᱟᱜ ᱠᱚ ᱜᱷᱳᱥᱱᱟ ᱠᱮᱫᱟ᱾ ᱟᱨ ᱱᱚᱣᱟ ᱜᱷᱳᱥᱱᱟ ᱠᱮ ᱵᱟᱫ ᱦᱚᱞᱟ ᱧᱤᱫᱟᱹ ᱨᱮᱱᱟᱜ ᱠᱷᱚᱵᱚᱨ ᱯᱟᱛᱟ ᱪᱟᱞᱟᱜ ᱠᱟᱱᱟ, ᱱᱩᱠᱩ ᱧᱤᱫᱟᱹ ᱠᱚ ᱜᱤᱛᱤᱡ ᱠᱟᱱ ᱛᱟᱦᱮᱸ ᱟᱨ ᱟᱪᱟᱱᱚᱠ ᱯᱨᱚᱥᱟᱥᱚᱱ ᱨᱮ ᱦᱚᱲ ᱠᱚ ᱦᱮᱡ ᱮᱱᱟ ᱟᱨ ᱠᱚ ᱫᱟᱞ ᱛᱚᱞ ᱠᱮᱫ ᱠᱚᱣᱟ᱾ ᱟᱨ ᱠᱟᱯᱷᱤ ᱠᱚ ᱵᱟᱡᱟᱣ ᱵᱟᱲᱟᱭᱮᱱᱟ ᱩᱱᱠᱩ ᱠᱚ, ᱩᱱᱠᱩ ᱠᱚᱦᱚᱸ ᱠᱟᱯᱷᱤ ᱦᱚᱲ ᱦᱚᱥᱯᱤᱴᱟᱞ ᱨᱮ ᱢᱮᱱᱟᱜ ᱠᱚᱣᱟ᱾ ᱟᱨ ᱱᱚᱣᱟ ᱵᱟᱨᱛᱟᱣ ᱞᱟᱹᱜᱤᱫ ᱤᱧ ᱫᱚ ᱡᱟᱦᱟᱸᱭ ᱡᱟᱦᱟᱸᱭ ᱱᱚᱝᱠᱟ ᱠᱚ ᱦᱟᱨᱠᱟᱛ ᱟᱠᱟᱫᱼᱟ, ᱱᱩᱠᱩ ᱯᱟᱲᱦᱟᱣ ᱞᱤᱠᱷᱟᱹ ᱜᱤᱫᱟᱹᱨ ᱠᱷᱟᱹᱛᱤᱨ, ᱱᱚᱣᱟ ᱞᱟᱹᱜᱤᱫ ᱫᱚ ᱟᱹᱞᱤᱧ ᱫᱚ ᱱᱤᱱᱫᱟᱭ ᱫᱟᱞᱤᱧ᱾ ᱟᱨ ᱟᱹᱫᱤᱵᱟᱹᱥᱤ ᱪᱷᱟᱛᱨᱚ ᱥᱚᱝᱜᱷ KKM college ᱨᱮᱱ ᱵᱟᱹᱵᱩ ᱛᱟᱠᱚ, ᱵᱚᱭᱦᱟ ᱛᱟᱠᱚ, ᱡᱚᱛᱚ ᱦᱚᱲ ᱟᱹᱰᱤ ᱟᱹᱰᱤ ᱥᱟᱨᱦᱟᱣ ᱞᱤᱧ ᱢᱮᱛᱟᱣ ᱯᱮᱭᱟ ᱠᱤ ᱤᱱᱟᱹᱜ ᱤᱱᱟᱹᱜ ᱯᱮ ᱦᱤᱢᱢᱚᱛ ᱮᱫ ᱛᱟᱵᱚᱱᱟ ᱟᱨ ᱤᱱᱟᱹᱜ ᱫᱚᱢᱠᱷᱚᱢ ᱯᱮ ᱩᱫᱩᱜ ᱮᱫ ᱛᱟᱵᱚᱱᱟ᱾ ᱱᱚᱣᱟ ᱠᱚ ᱞᱟᱹᱜᱤᱫ ᱟᱹᱰᱤ ᱟᱹᱰᱤ ᱥᱟᱨᱦᱟᱣ ᱜᱮ᱾ ᱟᱨ ᱟᱯᱮ ᱢᱚᱛᱚ ᱫᱚ ᱵᱟᱹᱱᱩᱜ ᱯᱮᱭᱟ, ᱟᱨ ᱟᱯᱮ ᱥᱟᱞᱟᱜ ᱡᱚ ᱵᱷᱤ ᱫᱟᱵᱟ ᱫᱟᱵᱤᱭ ᱫᱟᱠᱚ ᱦᱚᱲ, ᱚᱱᱟ ᱴᱷᱮᱡ ᱫᱚ ᱟᱞᱚᱯᱮ ᱵᱚᱛᱚᱨᱚᱜ ᱛᱟᱵᱚᱱᱟ ᱟᱨ ᱟᱞᱚᱯᱮ ᱫᱟᱵᱟᱜ ᱛᱟᱵᱚᱱᱟ᱾ ᱛᱤᱦᱤᱧ ᱨᱮᱱᱟᱜ ᱡᱚ ᱟᱠᱨᱳᱥ ᱢᱟᱦᱟ ᱨᱮᱞᱤ ᱠᱟᱱᱟ᱾ ᱡᱟᱦᱟᱸ ᱞᱮᱠᱟ ᱯᱮ ᱜᱚᱴᱟᱣ ᱟᱠᱟᱫ ᱛᱟᱵᱚᱱᱟ, ᱟᱨ ᱦᱚᱞᱟ ᱡᱚ ᱜᱷᱚᱴᱱᱟ ᱦᱩᱭᱱᱟ ᱨᱟᱛ ᱧᱤᱫᱟᱹ ᱨᱮᱱᱟᱜ, ᱛᱚ ᱟᱵᱨᱤ ᱫᱚ ᱫᱩᱜᱩᱱᱟ ᱡᱳᱥ ᱛᱮ